ᱱᱚᱣᱟᱢ ᱡᱚᱢᱟ ᱱᱚᱣᱟ? ᱡᱚᱦᱟᱨ ᱜᱮ ᱥᱟᱱᱛᱟᱲᱤ ᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱥᱮᱛᱟᱜ᱾ ᱟᱨ ᱛᱮᱦᱮᱧᱟᱜ ᱵᱞᱚᱜ ᱨᱮ ᱥᱟᱹᱜᱩᱱ ᱫᱟᱨᱟᱢ, ᱦᱮᱸ ᱥᱮ, ᱥᱟᱱᱟᱢ ᱠᱚᱜᱮ᱾ ᱟᱨ ᱪᱚᱞᱚ ᱛᱮᱦᱮᱧ ᱵᱚᱱ ᱵᱞᱚᱜ ᱵᱚᱱ ᱥᱴᱟᱨᱴ ᱞᱮᱜᱮ᱾ ᱛᱮᱦᱮᱧ ᱫᱚ ᱦᱟᱸᱜ ᱟᱹᱰᱤ ᱡᱟᱭᱜᱟ ᱵᱚᱱ ᱫᱟᱬᱟᱱᱟ ᱦᱟᱸᱜ, ᱦᱮᱸ ᱥᱮ, ᱚᱠᱟ ᱠᱚᱨᱮ ᱵᱚᱱ ᱪᱟᱞᱟᱜ ᱠᱟᱱᱟ ᱦᱟᱸᱜ, ᱧᱮᱞ ᱞᱮᱜᱮ ᱵᱚᱱ᱾ ᱪᱚᱞᱚ ᱛᱟᱦᱚᱞᱮ᱾ ᱛᱤᱱᱟᱹᱜ ᱮᱢ ᱥᱟᱵ ᱟᱠᱟᱫᱟ ᱜᱮᱸᱫᱟᱜ? ᱵᱟᱨᱭᱟ? ᱵᱟᱨᱭᱟ᱾ ᱱᱟᱣᱟ ᱜᱮᱸᱫᱟᱜ ᱦᱚᱸ ᱠᱤᱨᱤᱧ ᱠᱟᱛᱮ ᱱᱤᱥᱛᱟᱹᱨ ᱵᱟᱹᱱᱩᱜ, ᱟᱨᱚ ᱯᱟᱹᱞ ᱞᱟᱜᱟᱣ, ᱪᱮᱫ ᱞᱟᱜᱟᱣ, ᱟᱹᱰᱤ ᱠᱤᱪᱷᱩ ᱵᱮᱯᱟᱨ ᱢᱮᱱᱟᱜᱼᱟ᱾ ᱟᱨ ᱪᱮᱫ ᱠᱚ? ᱚᱱᱟ ᱠᱚᱜᱮ᱾ ᱚᱱᱟ ᱠᱚᱜᱮ? ᱚᱠᱟᱛᱮᱢ ᱦᱮᱡ ᱮᱱᱟ ᱵᱟᱵᱟ? ᱤᱧ ᱫᱚ ᱚᱱᱛᱮ᱾ ᱟᱨᱮ ᱵᱚᱭᱦᱟ ᱠᱚ, ᱟᱞᱚᱯᱮ ᱵᱟᱹᱦᱩ ᱡᱚᱝᱚᱜᱼᱟ ᱭᱟ, ᱟᱞᱚᱯᱮ ᱵᱟᱹᱦᱩ ᱡᱚᱝᱚᱜᱼᱟ᱾ ᱪᱮᱫᱟᱜ ᱥᱮ ᱱᱚᱜᱼᱚᱭ ᱤᱧᱟᱹᱜ ᱚᱵᱚᱥᱛᱟ ᱪᱮᱫ ᱞᱮᱠᱟ ᱧᱮᱞ ᱛᱤᱧ ᱯᱮ᱾ ᱱᱟᱣᱟ ᱜᱮᱸᱫᱟᱜ ᱨᱮᱦᱚᱸ ᱯᱟᱹᱞ ᱞᱟᱜᱟᱣ, ᱪᱮᱫ ᱞᱟᱜᱟᱣ, ᱟᱨ ᱪᱮᱫᱟᱜ ᱜᱮᱸᱫᱟᱜ ᱫᱚᱯᱮ ᱦᱟᱛᱟᱣᱟ ᱢᱟᱥᱮ? ᱦᱚᱸᱜᱼᱚᱭ ᱱᱚᱝᱠᱟ ᱤᱧᱟᱹᱜ ᱦᱚᱸᱜᱼᱚᱭ ᱫᱷᱟᱫᱽᱨᱟ ᱜᱟᱹᱲᱤ ᱯᱮ ᱧᱮᱞᱮᱫ ᱛᱤᱧᱟᱹ, ᱱᱤᱛᱚᱜ ᱤᱧ ᱥᱴᱟᱨᱴ ᱞᱟᱹᱜᱤᱫᱼᱟ᱾ ᱟᱨ ᱟᱞᱮᱭᱟᱜ ᱤᱱᱫᱷᱤᱨᱤ ᱪᱚᱠ ᱤᱧ ᱪᱟᱞᱟᱜ ᱞᱟᱹᱜᱤᱫᱼᱟ, ᱵᱟᱹᱦᱩᱣᱟᱜ ᱯᱟᱹᱞ ᱞᱟᱜᱟᱣ, ᱦᱮᱸ ᱥᱮ᱾ ᱟᱨ ᱪᱚᱞᱚ ᱵᱚᱱ ᱪᱟᱞᱟᱣ ᱞᱮᱱ ᱜᱮ᱾ ᱟᱨ ᱦᱚᱸᱜᱼᱚᱭ ᱤᱧ ᱥᱮᱴᱮᱨ ᱩᱛᱟᱹᱨ ᱠᱟᱜ ᱫᱚ ᱢᱟᱥᱮ ᱟᱞᱮᱭᱟᱜ ᱤᱱᱫᱷᱤᱨᱤ ᱪᱚᱠ᱾ ᱟᱨ ᱱᱚᱛᱮ ᱢᱮᱱ ᱨᱟᱥᱛᱟ, ᱦᱚᱸᱜᱼᱚ ᱱᱚᱛᱮ ᱫᱚ ᱯᱩᱨᱟᱹ ᱡᱷᱟᱲᱜᱨᱟᱢ, ᱦᱮᱸ ᱥᱮ, ᱡᱷᱟᱲᱜᱨᱟᱢ ᱪᱟᱞᱟᱣ ᱜᱟᱱᱚᱜᱼᱟ ᱱᱚᱣᱟ᱾ ᱟᱨ ᱦᱚᱸᱜᱼᱚᱭ ᱱᱚᱰᱮ ᱴᱮᱞᱟᱨ ᱴᱷᱮᱱᱤᱧ ᱚᱯᱮᱠᱠᱷᱟ ᱟᱠᱟᱫᱟ, ᱵᱟᱹᱦᱩᱣᱟᱜ ᱜᱮᱸᱫᱟᱜ ᱤᱧ ᱮᱢ ᱠᱟᱫᱮᱭᱟ, ᱛᱚ ᱛᱤᱨᱮ ᱥᱤᱞᱟᱹᱭ ᱦᱩᱭ ᱞᱟᱹᱜᱤᱫ ᱛᱤᱧᱟ᱾ ᱟᱨ ᱢᱚᱱᱮᱭᱮᱫᱟᱹᱧ ᱥᱳᱢᱵᱟᱨ ᱦᱟᱴ ᱥᱮᱫ ᱤᱧ ᱯᱟᱨᱚᱢᱚᱜᱼᱟ, ᱛᱮᱦᱮᱧ ᱫᱚ ᱥᱳᱢᱵᱟᱨ᱾ ᱦᱮᱡ ᱠᱟᱛᱮ ᱜᱮ ᱵᱟᱵᱟᱭᱩ ᱥᱟᱶ ᱧᱟᱯᱟᱢ ᱦᱩᱭᱱᱟ, ᱢᱤᱫ ᱦᱚᱲ ᱵᱟᱵᱟᱭᱩ ᱥᱟᱞᱟᱜ᱾ ᱟᱨ ᱪᱮᱫ ᱯᱮ ᱞᱟᱹᱭ ᱠᱟᱜᱼᱟ, ᱟᱨ ᱦᱚᱸᱜᱼᱚᱭ ᱪᱷᱚᱞᱟ ᱡᱟᱦᱟᱸ ᱠᱚ ᱦᱟᱴ ᱠᱟᱫᱟ ᱵᱷᱟᱹᱭ, ᱪᱷᱚᱞᱟ ᱠᱚᱴᱷᱤᱱ ᱠᱚ ᱦᱟᱴ ᱠᱟᱫ ᱫᱚ, ᱢᱟᱱᱮ 5 ᱴᱟᱠᱟ, 5 ᱴᱟᱠᱟ ᱛᱟᱹᱲᱤ, 5 ᱴᱟᱠᱟ᱾ ᱤᱧ ᱦᱚᱸ ᱵᱟᱨᱭᱟᱧ ᱦᱟᱛᱟᱣ ᱞᱟᱹᱜᱤᱫᱼᱟ, ᱚᱱᱟ ᱠᱷᱟᱹᱛᱤᱨ ᱵᱟᱨᱭᱟᱧ ᱦᱟᱛᱟᱣ ᱠᱟᱜᱼᱟ, ᱯᱚᱭᱥᱟᱧ ᱮᱢᱟᱫᱮᱭᱟ, ᱦᱮᱸ ᱥᱮ᱾ ᱟᱨ ᱱᱚᱛᱮ ᱦᱚᱸ ᱟᱹᱠ ᱨᱟᱥᱟ ᱠᱚᱦᱚᱸ ᱫᱚᱢᱮ ᱠᱚ ᱦᱟᱴ ᱠᱟᱜᱼᱟ, ᱧᱮᱞᱟᱯᱮ ᱦᱟᱸᱜ, ᱟᱹᱠ ᱨᱟᱥᱟ ᱛᱤᱱᱟᱹᱜ ᱠᱚ ᱦᱟᱴ ᱠᱟᱜᱼᱟ, 10 ᱴᱟᱠᱟ ᱜᱮᱞᱟᱥ᱾ ᱟᱨ ᱱᱚᱛᱮ ᱥᱤᱢ ᱨᱟᱱ ᱛᱚ ᱞᱟᱹᱞᱟᱹᱭ ᱵᱟᱝ ᱦᱩᱭᱩᱜᱼᱟ, ᱵᱚᱥᱛᱟ ᱵᱚᱥᱛᱟ ᱠᱚ ᱜᱟᱹᱫ ᱠᱟᱜᱼᱟ ᱡᱮ ᱥᱤᱢ ᱨᱟᱱ ᱦᱟᱛᱟᱣ ᱯᱮ ᱦᱳ᱾ ᱟᱨ ᱱᱚᱛᱮ ᱨᱮ ᱥᱤᱢ, ᱢᱮᱨᱚᱢ, ᱵᱷᱤᱲᱤ ᱡᱷᱚᱛᱚ ᱠᱚ ᱦᱟᱴ ᱠᱟᱜ ᱠᱚᱣᱟ, ᱧᱮᱞᱮᱫ ᱠᱚᱜᱮᱭᱟ ᱯᱮ ᱵᱷᱤᱲᱤ ᱠᱚ ᱛᱤᱱᱟᱹᱜ ᱠᱚ ᱜᱟᱹᱫ ᱠᱟᱜ ᱠᱚᱣᱟ, ᱟᱹᱰᱤ ᱰᱷᱮᱨ ᱵᱷᱤᱲᱤ ᱠᱚ ᱟᱹᱜᱩ ᱠᱟᱜ ᱠᱚᱣᱟ᱾ ᱧᱮᱞ ᱫᱟᱯᱮ ᱥᱤᱢ ᱦᱚᱸᱠᱚ ᱛᱩᱯᱩᱫ ᱜᱚᱫᱮᱫ ᱠᱚᱣᱟ ᱱᱚᱰᱮ ᱜᱮ᱾ ᱟᱨ ᱱᱚᱛᱮ ᱨᱮ ᱫᱟᱹᱞ, ᱟᱹᱞᱩ, ᱯᱮᱸᱭᱟᱡᱽ, ᱡᱟ ᱡᱟᱵᱚᱛᱤ ᱵᱩᱥᱤᱢᱟᱱᱟᱜ ᱫᱚᱠᱟᱱ ᱡᱷᱚᱛᱚ ᱯᱮ ᱧᱟᱢ ᱫᱟᱲᱮᱭᱟᱜᱼᱟ ᱟᱯᱮ ᱥᱳᱢᱵᱟᱨ ᱦᱟᱴ ᱨᱮ᱾ ᱦᱤᱡᱩᱜ ᱯᱮ, ᱥᱚᱥᱛᱟ ᱛᱮᱯᱮ ᱵᱟᱡᱟᱨ ᱫᱟᱲᱮᱭᱟᱜᱼᱟ, ᱦᱮᱸ ᱥᱮ᱾ ᱟᱨ ᱧᱮᱞᱮᱫ ᱜᱮᱭᱟ ᱯᱮ ᱥᱮ ᱛᱤᱱᱟᱹᱜ ᱵᱷᱮᱡᱟᱞ ᱟᱠᱟᱫᱼᱟ ᱠᱚ, ᱦᱮᱸ ᱥᱮ᱾ ᱟᱨ ᱩᱱᱟᱹᱜ ᱵᱟᱡᱟᱨ ᱛᱟᱞᱟᱨᱮ ᱠᱤᱪᱷᱩ ᱵᱞᱚᱜ ᱵᱮᱱᱟᱣ, ᱚᱱᱟ ᱦᱚᱸ ᱟᱹᱰᱤ ᱠᱚᱴᱷᱤᱱ ᱜᱮ ᱵᱩᱡᱷᱟᱹᱜ ᱠᱟᱱᱟ, ᱦᱮᱸ ᱥᱮ᱾ ᱵᱷᱟᱜᱮ ᱵᱟᱝ ᱵᱮᱱᱟᱣ ᱦᱩᱭ ᱠᱟᱱᱟ ᱛᱚ᱾ ᱟᱨ ᱠᱟᱲᱫᱤ ᱟᱲᱟᱜ ᱯᱮ ᱧᱮᱞᱮᱫ ᱠᱮᱫᱟ ᱥᱮ, ᱠᱟᱲᱫᱤ ᱟᱲᱟᱜ ᱯᱩᱨᱟᱹ 3 ᱴᱟᱠᱟ, 3 ᱴᱟᱠᱟ, 3 ᱴᱟᱠᱟ ᱦᱚᱦᱚᱭ ᱫᱟᱠᱚ, ᱴᱷᱤᱠ ᱜᱮᱭᱟ᱾ ᱟᱨ ᱱᱚᱛᱮ ᱨᱮ ᱡᱩᱲᱤ ᱜᱩᱴᱞᱤ ᱦᱚᱸ ᱢᱟᱱᱟᱣ ᱦᱩᱭᱩᱜᱼᱟ ᱵᱷᱟᱹᱭ, ᱮᱠᱫᱚᱢ ᱛᱤᱱᱟᱹᱜ ᱠᱚ ᱟᱹᱜᱩ ᱠᱟᱜᱼᱟ ᱡᱩᱲᱤ ᱜᱩᱴᱞᱤ, ᱠᱟᱭᱨᱟ ᱱᱟᱛᱮ, ᱠᱟᱭᱨᱟ ᱦᱚᱸ ᱟᱹᱰᱤ ᱰᱷᱮᱨ ᱠᱚ ᱟᱹᱜᱩ ᱠᱟᱫᱟ, ᱠᱟᱭᱨᱟ, ᱟᱯᱮᱞ, ᱟᱝᱜᱩᱨ᱾ ᱟᱨ ᱱᱟᱛᱮ ᱨᱮ ᱯᱟᱨᱠᱚᱢ ᱢᱟ ᱥᱟᱹᱨᱤ ᱥᱟᱨ ᱠᱚ ᱫᱚᱦᱚ ᱠᱟᱫᱟ, ᱯᱟᱨᱠᱚᱢ ᱫᱚ ᱫᱚᱨᱠᱟᱨ ᱜᱮ ᱛᱟᱵᱚᱱ, ᱦᱮᱸ ᱥᱮ᱾ ᱟᱨ ᱦᱚᱸᱜᱼᱚᱭ ᱪᱩᱠᱟᱹ ᱦᱟᱹᱠᱩ ᱠᱚ ᱞᱟᱭᱤᱱ ᱠᱟᱜ ᱠᱚᱣᱟ, ᱡᱮᱢᱚᱱ ᱴᱨᱮᱱ ᱨᱮᱱᱟᱜ ᱵᱩᱜᱤ ᱞᱟᱭᱤᱱ ᱠᱟᱱ ᱞᱮᱠᱟ ᱵᱷᱟᱹᱭ᱾ ᱟᱨ ᱧᱮᱞᱮᱫ ᱠᱚᱣᱟ ᱛᱚ, ᱯᱩᱨᱟᱹ ᱥᱮᱞ ᱢᱟᱞ ᱠᱚ ᱮᱢᱚᱜ ᱠᱟᱱᱟ, ᱟᱝᱜᱩᱨ, ᱟᱯᱮᱞ, ᱠᱷᱟᱹᱞᱤ ᱥᱮᱞ ᱟᱨ ᱥᱮᱞ᱾ ᱱᱚᱰᱮ ᱫᱚ ᱡᱟᱹᱥᱛᱤ ᱠᱤᱪᱷᱩ ᱠᱚᱢᱚᱜ ᱜᱮᱭᱟ, ᱪᱮᱫᱟᱜ ᱥᱮᱢ ᱯᱚᱴᱟᱣ ᱫᱟᱲᱮᱭᱟᱠᱚ ᱠᱷᱟᱱ ᱜᱮ ᱠᱚᱢ ᱟᱠᱚ, ᱦᱮᱸ ᱥᱮ᱾ ᱱᱩᱭ ᱢᱤᱛᱟᱹᱧ ᱠᱟᱱ ᱛᱟᱦᱮᱱᱟ, "ᱦᱟᱛᱟᱣ ᱢᱮ, ᱥᱚᱥᱛᱟ ᱛᱤᱧ ᱮᱢᱟᱢᱟ, ᱵᱚᱥᱛᱟ ᱵᱚᱥᱛᱟ᱾" ᱤᱧ ᱞᱟᱹᱭᱫᱟᱹᱧ, "ᱦᱟᱛᱟᱣ ᱜᱤᱭᱟᱹᱧ, ᱦᱟᱯᱮ ᱠᱤᱪᱷᱩ ᱵᱷᱤᱰᱤᱭᱳ ᱠᱚᱧ ᱨᱟᱠᱟᱵ ᱞᱮᱜᱮ", ᱦᱮᱸ ᱥᱮ᱾ ᱚᱱᱟ ᱠᱷᱟᱹᱛᱤᱨ ᱟᱫᱚ ᱱᱚᱛᱮ ᱨᱤᱧ ᱛᱤᱸᱜᱩ ᱵᱟᱲᱟ ᱟᱠᱟᱱ ᱜᱮᱭᱟ ᱦᱟᱸᱜ᱾ ᱟᱨ ᱱᱚᱛᱮ ᱨᱮ ᱜᱮᱸᱫᱟᱜ ᱥᱮᱞ ᱵᱚᱱ ᱧᱮᱞ ᱞᱮᱜᱮ, ᱛᱤᱱᱟᱹᱜ ᱠᱟᱛᱮ ᱜᱮᱸᱫᱟᱜ ᱠᱚᱠᱚ ᱟᱹᱠᱷᱨᱤᱧ ᱮᱫᱟ ᱦᱟᱸᱜ, ᱡᱟᱢᱟ ᱠᱚ, ᱦᱮᱸ ᱥᱮ᱾ ᱱᱚᱜᱼᱚ ᱱᱟ ᱜᱮᱧᱡᱤ ᱠᱚ ᱡᱟᱦᱟᱸ ᱯᱮ ᱧᱮᱞ ᱮᱫᱟ, ᱱᱚᱣᱟ ᱫᱚ ᱯᱩᱨᱟᱹ 60 ᱴᱟᱠᱟ ᱠᱚ ᱟᱹᱠᱷᱨᱤᱧᱮᱫ ᱛᱟᱦᱮᱱᱟ, 40 ᱴᱟᱠᱟ ᱛᱮᱦᱚᱸ ᱠᱚᱢᱚᱜᱼᱟ᱾ ᱱᱚᱜᱼᱚ ᱱᱟ ᱡᱟᱢᱟ 150 ᱴᱟᱠᱟ ᱛᱮᱠᱚ ᱟᱹᱠᱷᱨᱤᱧ᱾ ᱟᱨ ᱯᱷᱤᱨ ᱟᱞᱮᱭᱟᱜ ᱪᱚᱠ ᱤᱧ ᱦᱮᱡ ᱟᱠᱟᱱᱟ, ᱪᱮᱫᱟᱜ ᱥᱮ ᱱᱤᱛᱚᱜ ᱦᱩᱰᱤᱧ ᱵᱟᱵᱟ ᱞᱟᱹᱜᱤᱫ ᱞᱟᱹᱰᱩ ᱤᱫᱤ ᱦᱩᱭᱩᱜᱼᱟ, ᱵᱟᱠᱷᱟᱱ ᱫᱚ ᱟᱲᱮᱭᱟᱭ᱾ ᱚᱲᱟᱜ ᱥᱮᱴᱮᱨ ᱦᱩᱭᱱᱟ᱾ ᱡᱷᱚᱞᱟ ᱨᱮᱱᱟᱜ ᱟᱹᱜᱩ ᱢᱮ, ᱡᱷᱚᱞᱟ᱾ ᱫᱮ ᱵᱟᱹᱵᱩ᱾ ᱟᱹᱠᱤ ᱢᱮ᱾ ᱪᱮᱫ ᱮᱢ ᱧᱮᱞ ᱮᱫᱟ ᱵᱟᱹᱵᱩ? ᱪᱮᱫ ᱮᱢ ᱧᱮᱞ ᱮᱫᱟ? ᱟᱹᱜᱩᱭ ᱢᱮ᱾ ᱪᱮᱫ? ᱪᱮᱫ ᱮᱢ ᱦᱟᱛᱟᱣ ᱮᱫᱟ? ᱞᱟᱹᱰᱩ᱾ ᱪᱮᱫ ᱞᱟᱹᱰᱩᱧ ᱟᱹᱜᱩ ᱟᱠᱟᱫ ᱢᱮ ᱞᱟᱹᱭ ᱢᱮ? ᱫᱟᱜ ᱞᱟᱹᱰᱩ᱾ ᱡᱚᱢᱟᱢ? ᱥᱤᱵᱤᱞᱟ? ᱟᱨ ᱱᱚᱣᱟ ᱫᱚ ᱪᱮᱫ ᱠᱟᱱᱟ ᱱᱚᱣᱟ? ᱱᱚᱣᱟ? ᱱᱚᱣᱟᱢ ᱡᱚᱢᱟ ᱱᱚᱣᱟ? ᱵᱟᱢ ᱡᱚᱢᱟ? ᱪᱷᱚᱞᱟ, ᱪᱷᱚᱞᱟ ᱠᱟᱱᱟ, ᱪᱷᱚᱞᱟ᱾ ᱵᱟᱹᱵᱩ, ᱚᱠᱚᱭ ᱞᱟᱹᱰᱩ ᱟᱹᱜᱩ ᱠᱟᱜ ᱢᱮᱭᱟ ᱥᱳᱱᱟ? ᱱᱚᱜᱼᱚᱭ ᱦᱩᱰᱤᱧ ᱵᱟᱵᱟ ᱞᱟᱹᱰᱩᱧ ᱟᱹᱜᱩ ᱠᱟᱫᱮᱭᱟ᱾ ᱱᱤᱛᱚᱜ ᱨᱩᱣᱟᱹᱲ ᱦᱩᱭ ᱠᱟᱱᱟ᱾ ᱟᱨ ᱨᱟᱺᱜᱤ ᱢᱟ ᱛᱟᱠᱚ ᱫᱚ ᱪᱟᱞᱟᱣ ᱠᱟᱱᱟ ᱥᱳᱱᱟ? ᱠᱟᱹᱢᱤ᱾ ᱠᱟᱹᱢᱤ? ᱟᱹᱞᱩ ᱛᱩᱢᱟᱹᱞ ᱠᱚ ᱪᱟᱞᱟᱣ ᱠᱟᱱᱟ ᱛᱚ, ᱚᱱᱟ ᱠᱷᱟᱹᱛᱤᱨ ᱠᱟᱹᱢᱤ ᱪᱟᱞᱟᱣ ᱠᱟᱱᱟ ᱞᱟᱹᱭᱫᱟᱭ, ᱦᱮᱸ ᱥᱮ? ᱪᱮᱫᱠᱟ ᱥᱤᱵᱤᱞ ᱠᱟᱱᱟ ᱥᱳᱱᱟ? ᱥᱤᱵᱤᱞ, ᱥᱤᱵᱤᱞ ᱥᱮ ᱥᱳᱱᱟ? ᱦᱮᱸ᱾ ᱡᱚᱢ ᱢᱮ, ᱦᱮᱸ?